ᱚᱫᱷᱤᱨ ᱨᱚᱧᱡᱚᱱ ᱪᱳᱣᱫᱷᱩᱨᱤ ᱥᱩᱯᱨᱤᱢ ᱠᱳᱨᱴ ᱠᱷᱚᱱᱮ ᱧᱟᱢ ᱠᱮᱫᱟᱭ ᱡᱷᱟᱴᱠᱟ᱾ ᱥᱩᱯᱨᱤᱢ ᱠᱳᱨᱴ ᱵᱮᱝᱜᱚᱞ ᱥᱚᱨᱠᱟᱨ ᱦᱚᱛᱮᱛᱮ 47 ᱡᱟᱦᱟᱸ ᱤᱠᱩᱭᱤᱴᱤ, ᱡᱟᱦᱟᱸ ᱫᱚ ᱟᱹᱠᱷᱨᱤᱧ ᱢᱟᱢᱞᱟ ᱵᱟᱵᱚᱫ ᱛᱮ ᱚᱫᱷᱤᱨ ᱨᱚᱧᱡᱚᱱ ᱪᱳᱣᱫᱷᱩᱨᱤᱭᱟᱜ ᱭᱟᱪᱤᱠᱟ ᱠᱷᱟᱨᱤᱡ ᱟᱠᱟᱫ ᱛᱟᱭᱟ᱾ ᱥᱩᱯᱨᱤᱢ ᱠᱳᱨᱴ ᱯᱚᱥᱪᱤᱢ ᱵᱟᱝᱜᱟᱞ ᱥᱚᱨᱠᱟᱨ ᱦᱚᱛᱮᱡ ᱛᱮ ᱡᱟᱦᱟᱸ ᱢᱮᱴᱨᱳ ᱰᱮᱭᱨᱤ ᱞᱤᱢᱤᱴᱮᱰ ᱨᱮ 47% ᱟᱡᱟᱜ ᱦᱤᱸᱥ ᱟᱹᱠᱷᱨᱤᱧ ᱢᱟᱢᱞᱟ ᱵᱤᱨᱩᱫᱷ ᱛᱮ ᱠᱚᱝᱜᱨᱮᱥ ᱨᱤᱱᱤᱡ ᱟᱹᱜᱩᱣᱟᱹᱱ ᱚᱫᱷᱤᱨ ᱨᱚᱧᱡᱚᱱ ᱪᱳᱣᱫᱷᱩᱨᱤᱭᱟᱜ ᱭᱟᱪᱤᱠᱟ ᱠᱷᱟᱨᱤᱡ ᱠᱮᱫᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱚᱫᱷᱤᱨ ᱨᱚᱧᱡᱚᱱ ᱪᱳᱣᱫᱷᱩᱨᱤ ᱢᱮᱴᱨᱳ ᱰᱮᱭᱨᱤ ᱨᱮᱱᱟᱜ ᱦᱤᱸᱥ ᱟᱹᱠᱷᱨᱤᱧ ᱤᱫᱤ ᱠᱟᱛᱮ ᱚᱱᱟ ᱵᱤᱨᱩᱫᱷ ᱛᱮ ᱛᱩᱱᱠᱷᱤ ᱦᱚᱪᱚ ᱞᱟᱹᱜᱤᱫ ᱛᱮ ᱟᱡ ᱠᱳᱨᱴ ᱨᱮ ᱭᱟᱪᱤᱠᱟᱭ ᱫᱟᱭᱮᱨ ᱞᱮᱫᱼᱟ᱾ ᱠᱳᱨᱴ ᱟᱡᱟᱜ ᱨᱟᱭ ᱫᱚᱦᱚ ᱠᱟᱛᱮ ᱯᱚᱥᱪᱤᱢ ᱵᱟᱝᱜᱟᱞ ᱨᱮᱱ ᱢᱚᱢᱚᱛᱟ ᱥᱚᱨᱠᱟᱨᱟᱜ ᱡᱟᱦᱟᱸ ᱯᱟᱹᱣᱲᱤ ᱦᱟᱛᱟᱣ ᱞᱮᱫᱼᱟᱭ ᱟᱹᱠᱷᱨᱤᱧ ᱤᱫᱤ ᱠᱟᱛᱮ, ᱚᱱᱟᱨᱮ ᱱᱟᱯᱟᱭ ᱠᱟᱹᱢᱤ ᱦᱚᱨᱟ ᱢᱮᱱᱛᱮ ᱚᱫᱷᱤᱨ ᱨᱚᱧᱡᱚᱱ ᱪᱳᱣᱫᱷᱩᱨᱤᱭᱟᱜ ᱭᱟᱪᱤᱠᱟᱭ ᱠᱷᱟᱨᱤᱡ ᱠᱮᱫ ᱛᱟᱭᱟ᱾ ᱡᱟᱥᱴᱤᱥ ᱮ.ᱟᱨ. ᱥᱟᱦ ᱟᱨ ᱡᱟᱥᱴᱤᱥ ᱠᱨᱤᱥᱱᱟ ᱢᱩᱨᱟᱨᱤ ᱟᱜ ᱱᱚᱣᱟ ᱵᱮᱧᱪ ᱨᱮ ᱯᱷᱟᱭᱥᱟᱞᱟ ᱚᱠᱛᱚ ᱚᱫᱷᱤᱨ ᱨᱚᱧᱡᱚᱱ ᱪᱳᱣᱫᱷᱩᱨᱤ ᱨᱮᱱ ᱣᱟᱹᱠᱤᱞ ᱢᱚᱱᱫᱤᱨ ᱥᱤᱝ ᱠᱳᱨᱴ ᱟᱜ ᱱᱚᱣᱟ ᱨᱟᱭ ᱛᱮ ᱟᱡ ᱥᱚᱦᱢᱚᱛ ᱵᱟᱹᱱᱩᱭ ᱠᱟᱫᱮᱭᱟ ᱟᱨ ᱮ ᱞᱟᱹᱭ ᱠᱮᱫᱟ ᱡᱮ ᱯᱚᱱᱚᱛ ᱥᱚᱨᱠᱟᱨ ᱥᱚᱢᱯᱚᱛᱤ ᱨᱮᱭᱟᱜ ᱡᱟᱦᱟᱸ ᱟᱹᱠᱷᱨᱤᱧ ᱟᱠᱟᱫᱟᱭ, ᱚᱱᱟᱨᱮ ᱟᱹᱱ ᱟᱹᱨᱤ ᱵᱟᱭ ᱢᱟᱱᱟᱣ ᱟᱠᱟᱫ᱾ ᱢᱮᱱᱠᱷᱟᱱ ᱱᱚᱣᱟ ᱢᱟᱢᱞᱟ ᱨᱮ ᱤᱫᱤ ᱠᱟᱛᱮ ᱥᱩᱯᱨᱤᱢ ᱠᱳᱨᱴ ᱚᱫᱷᱤᱨ ᱨᱚᱧᱡᱚᱱ ᱪᱳᱣᱫᱷᱩᱨᱤᱭᱟᱜ ᱭᱟᱪᱤᱠᱟᱭ ᱠᱷᱟᱨᱤᱡ ᱠᱟᱫᱟᱭ, ᱥᱟᱶ ᱥᱟᱶᱛᱮ ᱞᱟᱹᱭ ᱠᱟᱜᱼᱟ ᱡᱮ ᱯᱚᱱᱚᱛ ᱥᱚᱨᱠᱟᱨ ᱥᱚᱴᱷᱤᱠ ᱯᱷᱟᱭᱥᱟᱞᱟᱭ ᱦᱟᱛᱟᱣ ᱠᱟᱜᱼᱟᱭ ᱟᱨ ᱥᱮᱭᱟᱨ ᱵᱟᱡᱟᱨ ᱨᱮ ᱱᱚᱝᱠᱟ ᱜᱮ ᱦᱩᱭᱩᱜ ᱛᱟᱦᱮᱱᱟ᱾ ᱪᱮᱫᱟᱜ ᱥᱮ ᱥᱮᱭᱟᱨ ᱵᱟᱡᱟᱨ ᱨᱮᱭᱟᱜ ᱡᱟᱦᱟᱸ ᱟᱯ ᱮᱱᱰ ᱰᱟᱣᱩᱱ ᱨᱮᱭᱟᱜ ᱠᱷᱮᱞ ᱢᱮᱱᱟᱜ ᱟᱠᱟᱫᱟ, ᱱᱚᱣᱟ ᱨᱮ ᱥᱚᱨᱠᱟᱨ ᱯᱟᱦᱴᱟ ᱠᱷᱚᱱ ᱡᱟᱦᱟᱸ ᱥᱴᱮᱯ ᱦᱟᱛᱟᱣ ᱠᱟᱱ ᱛᱟᱦᱮᱱᱟ, ᱚᱱᱟ ᱥᱟᱹᱦᱤ ᱜᱮ ᱛᱟᱭᱟ᱾ ᱚᱱᱟ ᱞᱟᱹᱜᱤᱫ ᱛᱮ ᱚᱫᱷᱤᱨ ᱨᱚᱧᱡᱚᱱ ᱪᱳᱣᱫᱷᱩᱨᱤᱭᱟᱜ ᱭᱟᱪᱤᱠᱟ ᱠᱷᱟᱨᱤᱡ ᱠᱟᱫ ᱛᱟᱭᱟ᱾